ᱯᱳᱭᱞᱳ ᱨᱮ ᱥᱟᱱᱟᱢ ᱠᱚᱜᱮ ᱡᱚᱦᱟᱨ᱾ ᱛᱮᱦᱮᱧᱟᱜ ᱟᱨ ᱢᱤᱫᱴᱟᱝ ᱠᱩᱠᱞᱤ ᱨᱚᱯᱚᱲ ᱵᱷᱤᱰᱤᱭᱳ ᱨᱮ᱾ ᱯᱳᱭᱞᱳ ᱠᱩᱠᱞᱤ, ᱥᱤᱠᱷᱱᱟᱹᱣ ᱡᱩᱜᱽ ᱥᱤᱨᱡᱚᱱ ᱯᱟᱛᱷᱟᱢ ᱫᱚ ᱪᱮᱫ ᱞᱤᱯᱤ ᱛᱮ ᱯᱳᱭᱞᱳ ᱪᱷᱟᱯᱟ ᱥᱚᱫᱚᱨ ᱞᱮᱱᱟ? ᱛᱮᱞᱟ, ᱨᱳᱢᱟᱱ ᱞᱤᱯᱤ ᱛᱮ᱾ 2 ᱱᱚᱢᱵᱚᱨ ᱠᱩᱠᱞᱤ, ᱵᱟᱥᱩᱫᱮᱵ ᱵᱮᱥᱨᱟ ᱚᱞᱟᱜ ᱵᱤᱰᱨᱟᱹ ᱯᱩᱛᱷᱤ ᱫᱚ ᱛᱤᱥ ᱪᱷᱟᱯᱟ ᱥᱚᱫᱚᱨ ᱟᱠᱟᱱᱟ? ᱛᱮᱞᱟ, 1988 ᱥᱮᱨᱢᱟ ᱨᱮ, ᱢᱮᱱᱫᱚ 1988 ᱥᱟᱞ ᱨᱮ᱾ 3 ᱱᱚᱢᱵᱚᱨ ᱠᱩᱠᱞᱤ ᱨᱮ ᱢᱮᱱᱟᱜᱼᱟ, ᱠᱚᱞᱮᱡᱽ ᱠᱩᱲᱤ ᱥᱩᱠᱟᱹᱞᱤ ᱜᱟᱢᱟᱢ ᱯᱩᱛᱷᱤ ᱨᱮᱱ ᱚᱱᱚᱞᱤᱭᱟᱹ ᱫᱚ ᱚᱠᱚᱭ? ᱛᱮᱞᱟ, ᱱᱩᱱᱠᱩ ᱥᱚᱨᱮᱱ ᱜᱚᱢᱠᱮ᱾ 4 ᱱᱚᱢᱵᱚᱨ ᱠᱩᱠᱞᱤ, ᱵᱟᱞᱠᱤᱥᱳᱨ ᱵᱟᱥᱠᱮ ᱚᱞᱟᱜ ᱠᱩᱠᱢᱩ ᱫᱚ ᱛᱤᱥ ᱪᱷᱟᱯᱟ ᱥᱚᱫᱚᱨ ᱟᱠᱟᱱᱟ? ᱛᱮᱞᱟ, 1952 ᱥᱟᱞ ᱨᱮ, ᱢᱮᱱᱫᱚ 1952 ᱥᱟᱞ ᱨᱮ᱾ ᱵᱤᱴᱞᱟᱦᱟ ᱨᱮᱭᱟᱜ ᱢᱟᱱᱮ ᱫᱚ ᱪᱮᱫ ᱠᱟᱱᱟ? ᱚᱱᱟ ᱛᱮᱞᱟ ᱫᱚ ᱦᱩᱭᱩᱜᱼᱟ, ᱥᱟᱶᱛᱟ ᱠᱷᱚᱱ ᱵᱟᱦᱮᱨ᱾ 6 ᱱᱚᱢᱵᱚᱨ ᱠᱩᱠᱞᱤ ᱨᱮ ᱢᱮᱱᱟᱜᱼᱟ, ᱞᱤᱴᱟᱹ ᱜᱚᱰᱮᱛ ᱯᱩᱛᱷᱤ ᱫᱚ ᱪᱮᱫ ᱯᱩᱛᱷᱤ ᱠᱟᱱᱟ? ᱛᱮᱞᱟ, ᱚᱱᱚᱬᱦᱮ ᱯᱩᱛᱷᱤ ᱠᱟᱱᱟ᱾ 7 ᱱᱚᱢᱵᱚᱨ ᱠᱩᱠᱞᱤ, ᱟᱢᱟᱜ ᱵᱟᱰᱟᱭ ᱞᱮᱠᱟᱛᱮ ᱢᱤᱫ ᱯᱩᱛᱷᱤ ᱞᱟᱹᱭ ᱢᱮ, ᱡᱟᱦᱟᱸ ᱫᱚ ᱟᱨᱟᱜ ᱠᱟᱹᱞᱤ ᱛᱮ ᱚᱞ ᱢᱮᱱᱟᱜᱼᱟ᱾ ᱛᱮᱞᱟ, ᱦᱤᱛᱟᱹᱞ᱾ 8 ᱱᱚᱢᱵᱚᱨ ᱠᱩᱠᱞᱤ, ᱜᱚᱰᱮᱛ ᱟᱜ ᱟᱥᱚᱞ ᱠᱟᱹᱢᱤ ᱫᱚ ᱪᱮᱫ ᱠᱟᱱᱟ? ᱛᱮᱞᱟ, ᱠᱷᱚᱵᱚᱨ ᱯᱟᱥᱱᱟᱣ᱾ 9 ᱱᱚᱢᱵᱚᱨ ᱠᱩᱠᱞᱤ, ᱵᱟᱦᱟ ᱰᱟᱹᱞᱩᱣᱟᱹ ᱚᱱᱚᱬᱦᱮ ᱯᱩᱛᱷᱤ ᱨᱮ ᱫᱚ ᱛᱤᱱᱟᱹᱜ ᱚᱱᱚᱬᱦᱮ ᱢᱮᱱᱟᱜᱼᱟ? ᱛᱮᱞᱟ, 18 ᱜᱚᱴᱟᱝ, ᱢᱮᱱᱫᱚ 18ᱴᱤ᱾ 10 ᱱᱚᱢᱵᱚᱨ ᱠᱩᱠᱞᱤ ᱨᱮ ᱢᱮᱱᱟᱜᱼᱟ, ᱪᱤᱞᱤ ᱪᱮᱬᱮ ᱧᱩᱛᱩᱢ ᱠᱷᱚᱱ ᱠᱤᱥᱠᱩ ᱯᱟᱹᱨᱤᱥ ᱫᱚ ᱦᱮᱡ ᱟᱠᱟᱱᱟ? ᱛᱮᱞᱟ, ᱠᱤᱠᱤᱨ᱾ 11 ᱱᱚᱢᱵᱚᱨ ᱠᱩᱠᱞᱤ ᱨᱮ ᱢᱮᱱᱟᱜᱼᱟ, ᱦᱟᱲᱢᱟᱜ ᱟᱹᱛᱩ ᱜᱟᱢᱟᱢ ᱫᱚ ᱚᱠᱟ ᱛᱷᱚᱠ ᱨᱮᱱᱟᱜ ᱠᱟᱱᱟ? ᱛᱮᱞᱟ, ᱴᱟᱴᱷᱟᱨᱤᱭᱟᱹ ᱛᱷᱚᱠ ᱨᱮᱱᱟᱜ ᱠᱟᱱᱟ᱾ 12 ᱱᱚᱢᱵᱚᱨ ᱠᱩᱠᱞᱤ ᱢᱮᱱᱟᱜᱼᱟ, ᱥᱟᱨᱡᱚᱢ ᱥᱟᱠᱟᱢ ᱪᱤᱨᱟᱹᱭᱮᱱᱟ, ᱱᱚᱣᱟ ᱫᱚ ᱚᱠᱚᱭᱮ ᱚᱞ ᱟᱠᱟᱫᱟ? ᱛᱮᱞᱟ, ᱠᱨᱤᱥᱱᱚ ᱪᱚᱱᱫᱨᱚ ᱴᱩᱰᱩ ᱜᱚᱢᱠᱮ᱾ 13 ᱱᱚᱢᱵᱚᱨ ᱠᱩᱠᱞᱤ ᱨᱮ ᱢᱮᱱᱟᱜᱼᱟ, ᱯᱟᱭᱠᱟ ᱫᱚ ᱚᱠᱟ ᱞᱮᱠᱟᱱ ᱮᱱᱮᱡ ᱠᱟᱱᱟ? ᱛᱮᱞᱟ, ᱞᱟᱹᱲᱦᱟᱹᱭᱟᱱ ᱮᱱᱮᱡ ᱠᱟᱱᱟ᱾ 14 ᱱᱚᱢᱵᱚᱨ ᱠᱩᱠᱞᱤ ᱢᱮᱱᱟᱜᱼᱟ, ᱵᱟᱹᱯᱩᱲᱤᱡ ᱪᱚᱜ ᱠᱤᱱ ᱦᱩᱰᱤᱧ ᱠᱟᱹᱦᱱᱤ ᱫᱚ ᱚᱠᱚᱭᱮ ᱚᱞ ᱟᱠᱟᱫᱟ? ᱛᱮᱞᱟ, ᱦᱤᱨᱫᱚᱭ ᱱᱟᱨᱟᱭᱚᱱ ᱢᱚᱱᱰᱚᱞ ᱚᱫᱷᱤᱨ ᱜᱚᱢᱠᱮ᱾ 15 ᱱᱚᱢᱵᱚᱨ ᱠᱩᱠᱞᱤ, ᱰᱚᱠᱴᱚᱨ ᱥᱩᱦᱩᱫ ᱠᱩᱢᱟᱨ ᱵᱷᱳᱣᱢᱤᱠ ᱥᱟᱯᱲᱟᱣ ᱟᱠᱟᱫ 100 ᱥᱮᱨᱢᱟ ᱨᱮᱱᱟᱜ ᱚᱱᱚᱬᱦᱮ ᱫᱚ ᱯᱟᱹᱦᱤᱞ ᱛᱤᱥ ᱪᱷᱟᱯᱟ ᱥᱚᱫᱚᱨ ᱟᱠᱟᱱᱟ? ᱛᱮᱞᱟ, ᱰᱤᱥᱮᱢᱵᱚᱨ ᱨᱮᱱᱟᱜ 1993 ᱥᱮᱨᱢᱟ ᱨᱮ, ᱢᱮᱱᱫᱚ 1993 ᱥᱟᱞ ᱨᱮ᱾ 16 ᱱᱚᱢᱵᱚᱨ ᱠᱩᱠᱞᱤ, ᱥᱤᱥᱤᱨ ᱥᱤᱨᱡᱚᱞ ᱚᱱᱚᱬᱦᱮ ᱯᱩᱛᱷᱤ ᱫᱚ ᱚᱠᱚᱭᱮ ᱚᱞ ᱟᱠᱟᱫᱟ? ᱛᱮᱞᱟ, ᱥᱮᱢᱪᱚᱨᱚᱱ ᱦᱮᱢᱵᱨᱚᱢ ᱜᱚᱢᱠᱮ, 1986 ᱥᱮᱨᱢᱟ ᱨᱮ, ᱢᱮᱱᱫᱚ 1986 ᱥᱟᱞ ᱨᱮ᱾ 17 ᱱᱚᱢᱵᱚᱨ ᱠᱩᱠᱞᱤ, ᱵᱟᱦᱟ ᱥᱮᱨᱮᱧ ᱫᱚ ᱚᱠᱚᱭᱮ ᱚᱞ ᱥᱚᱫᱚᱨ ᱟᱠᱟᱫᱟ? ᱛᱮᱞᱟ, ᱵᱚᱞᱚᱨᱟᱢ ᱴᱩᱰᱩ ᱜᱚᱢᱠᱮ᱾ 18 ᱱᱚᱢᱵᱚᱨ ᱠᱩᱠᱞᱤ, ᱵᱤᱨ ᱵᱟᱦᱟ ᱨᱮᱱ ᱚᱱᱚᱞᱤᱭᱟᱹ ᱫᱚ ᱚᱠᱚᱭ? ᱛᱮᱞᱟ, ᱰᱚᱢᱚᱱ ᱦᱟᱸᱥᱫᱟ, 1973 ᱥᱮᱨᱢᱟ ᱨᱮ, ᱢᱮᱱᱫᱚ 1973 ᱥᱟᱞ ᱨᱮ᱾ ᱟᱹᱫᱤᱵᱟᱹᱥᱤ ᱚᱠᱚᱭᱟᱜ ᱵᱟᱦᱱᱟ ᱧᱩᱛᱩᱢ ᱠᱟᱱᱟ? ᱛᱮᱞᱟ, ᱵᱟᱹᱵᱩᱞᱟᱞ ᱢᱩᱨᱢᱩ ᱜᱚᱢᱠᱮᱭᱟᱜ᱾ 20 ᱱᱚᱢᱵᱚᱨ ᱠᱩᱠᱞᱤ ᱨᱮ ᱢᱮᱱᱟᱜᱼᱟ, ᱠᱷᱮᱨᱣᱟᱞ ᱵᱟᱭᱥᱤ ᱧᱩᱛᱩᱢ ᱛᱮᱫᱚ ᱚᱠᱚᱭᱮ ᱵᱟᱲᱟᱭᱚᱜᱼᱟ? ᱛᱮᱞᱟ, ᱥᱟᱨᱚᱫᱟ ᱯᱨᱚᱥᱟᱫᱽ ᱠᱤᱥᱠᱩ ᱜᱚᱢᱠᱮ᱾